ᱡᱚᱦᱟᱨ ᱜᱮ᱾ ᱤᱧ ᱫᱚ ᱞᱚᱠᱷᱢᱤᱫᱷᱚᱨ ᱢᱟᱨᱰᱤ, ᱢᱟᱹᱡᱷᱤ, ᱱᱚᱣᱟ ᱢᱟᱨᱟᱝ ᱵᱩᱨᱩ ᱛᱩᱯᱩᱱᱟᱹᱭ, ᱥᱩᱛᱤ ᱛᱩᱯᱩᱱᱟᱹᱭ ᱜᱷᱟᱴ ᱨᱤᱱᱤᱡ ᱢᱮᱢᱵᱚᱨ᱾ ᱟᱨ ᱱᱚᱣᱟ ᱡᱟᱣ ᱥᱮᱨᱢᱟ ᱞᱮᱠᱟ ᱜᱮ ᱛᱤᱱᱟᱹᱜ ᱫᱤᱱ ᱠᱷᱚᱱᱟᱜ ᱪᱟᱹᱞᱩ ᱟᱠᱟᱱᱟ, ᱚᱱᱟ ᱫᱚ ᱵᱟᱝ ᱞᱟᱹᱭᱚᱜᱚᱜᱼᱟ᱾ ᱟᱫᱚ ᱱᱮᱥ ᱫᱚ ᱱᱟᱜ ᱦᱚᱲ ᱞᱮ ᱠᱚᱢ ᱫᱷᱟᱨᱟ ᱱᱤᱝᱠᱟᱛᱮ, ᱜᱚᱵᱷᱢᱮᱱᱴᱟᱜ ᱜᱟᱭᱤᱰᱞᱟᱭᱤᱱ ᱡᱮ ᱱᱮᱥ ᱠᱷᱚᱱ ᱵᱟᱵᱚᱱ ᱜᱟᱫᱨᱤᱝᱚᱜᱼᱟ, ᱚᱱᱟ ᱚᱱᱩᱥᱟᱨ ᱟᱞᱮ ᱦᱚᱸ ᱠᱚᱢᱤᱴᱤ ᱯᱟᱦᱴᱟ ᱠᱷᱚᱱ ᱡᱚᱛᱚ ᱞᱮ ᱡᱟᱱᱟᱣᱮᱫ ᱠᱚ ᱛᱟᱦᱮᱸᱫ ᱡᱮ ᱱᱮᱥ ᱫᱚ ᱟᱵᱚ ᱫᱚᱵᱚᱱ ᱦᱤᱡᱩᱜ ᱠᱟᱱ ᱫᱚ ᱡᱟᱝ ᱵᱟᱦᱟ ᱯᱤᱪᱷᱤ, ᱚᱱᱟ ᱠᱷᱚᱱ ᱡᱟᱹᱥᱛᱤ ᱵᱟᱵᱚᱱ ᱦᱤᱡᱩᱜᱼᱟ᱾ ᱚᱱᱟᱛᱮ ᱡᱟᱦᱟᱸ ᱟᱞᱮᱭᱟᱜ ᱠᱟᱛᱷᱟ ᱵᱟᱛᱟᱣ ᱠᱟᱛᱮ ᱜᱮ ᱵᱟᱝ ᱪᱚᱝ ᱱᱮᱥ ᱫᱚ ᱦᱚᱲ ᱦᱚᱸᱞᱮ ᱠᱚᱢ ᱫᱷᱟᱨᱟ ᱜᱮᱭᱟ, ᱩᱱᱟᱹᱜ ᱫᱚ ᱵᱟᱞᱮ ᱵᱷᱤᱲᱟᱹᱣ ᱦᱚᱪᱚ ᱟᱠᱟᱫᱟ᱾ ᱜᱚᱵᱷᱢᱮᱱᱴᱟᱜ ᱜᱟᱭᱤᱰᱞᱟᱭᱤᱱ ᱢᱟᱱᱟᱣ ᱠᱟᱛᱮ ᱦᱟᱸᱜ ᱠᱟᱹᱴᱤᱡ ᱡᱟᱹᱥᱛᱤ᱾ ᱟᱪᱪᱷᱟ, ᱱᱚᱣᱟ ᱡᱚ ᱢᱚᱱᱫᱤᱨ ᱞᱮᱠᱟ ᱯᱮ ᱵᱮᱱᱟᱣ ᱟᱠᱟᱫᱼᱟ, ᱟᱨ ᱱᱚᱣᱟ ᱨᱮᱱᱟᱜ ᱪᱮᱫ ᱤᱭᱟᱹ, ᱢᱟᱱᱮ ᱤᱭᱟᱹ, ᱡᱟᱦᱟᱸ ᱢᱚᱱᱫᱤᱨ ᱞᱮᱠᱟ ᱧᱮᱞᱚᱜ ᱠᱟᱱᱟ? ᱵᱟᱝ ᱠᱟᱱᱟ, ᱧᱮᱞᱚᱜ ᱠᱟᱱᱟ ᱢᱚᱱᱫᱤᱨ ᱞᱮᱠᱟ, ᱠᱤᱱᱛᱩ ᱢᱚᱱᱫᱤᱨ ᱫᱚ ᱵᱟᱝ ᱠᱟᱱᱟ, ᱚᱱᱟ ᱫᱚ ᱰᱟᱱᱰᱷᱟᱞ ᱵᱚᱱ ᱢᱮᱛᱟᱜ ᱠᱟᱱᱟ᱾ ᱚᱱᱟ ᱞᱟᱞ ᱢᱳᱦᱚᱱ ᱵᱟᱹᱵᱩ ᱛᱟᱹᱠᱤᱱ ᱞᱟᱹᱭ ᱠᱮᱫ ᱞᱮᱠᱟ, ᱱᱚᱣᱟ ᱫᱚ ᱟᱵᱚ ᱚᱛ ᱥᱤᱨᱡᱚᱱ ᱠᱷᱚᱱ ᱜᱮ ᱱᱚᱣᱟ ᱫᱚ ᱪᱤᱛᱟᱹᱨ ᱵᱚᱱ ᱟᱲᱟᱝ ᱟᱹᱜᱩ ᱟᱠᱟᱫᱟ᱾ ᱡᱟᱦᱟᱸ ᱠᱚ ᱢᱮᱱᱟ, ᱩᱱᱤ ᱥᱮᱨᱮᱧ ᱛᱮᱠᱤᱱ ᱞᱟᱹᱭ ᱠᱮᱫ ᱞᱮᱠᱟ ᱡᱮ ᱟᱵᱚᱨᱮᱱ ᱢᱟᱱᱣᱟ ᱯᱨᱚᱛᱷᱚᱢ ᱥᱮᱸᱜᱮᱞ ᱫᱟᱜ ᱡᱟᱹᱲᱤ ᱨᱮ ᱠᱤᱱ ᱩᱠᱩ ᱛᱟᱦᱮᱸ ᱞᱮᱱᱟ ᱱᱚᱣᱟ ᱵᱤᱨ ᱵᱩᱨᱩ ᱫᱟᱸᱫᱷᱮᱨ ᱨᱮ᱾ ᱚᱱᱟ ᱫᱟᱸᱫᱷᱮᱨ ᱠᱷᱚᱱ ᱜᱮ ᱱᱚᱣᱟ ᱢᱚᱱᱫᱤᱨ ᱫᱚ ᱱᱟᱦᱟᱜ, ᱢᱚᱱᱫᱤᱨ ᱫᱚ ᱵᱟᱝ ᱠᱟᱱᱟ, ᱫᱟᱸᱫᱷᱮᱨ ᱞᱮ ᱜᱨᱚᱦᱚᱱ ᱟᱠᱟᱫᱟ᱾ ᱟᱪᱪᱷᱟ, ᱢᱤᱫᱴᱟᱝ ᱡᱟᱹᱛᱨᱤ ᱴᱷᱮᱱ ᱠᱷᱚᱱ ᱛᱤᱱᱟᱹᱜ ᱠᱟᱹᱣᱰᱤ ᱫᱚᱦᱚᱜ ᱠᱟᱱᱟ ᱱᱚᱣᱟ ᱜᱷᱟᱴ ᱨᱮ? ᱢᱤᱫᱴᱟᱝ ᱡᱟᱹᱛᱨᱤ ᱴᱷᱮᱱ ᱠᱷᱚᱱ ᱵᱚᱥᱛᱤ ᱯᱤᱪᱷᱤ 50 ᱴᱟᱠᱟ ᱞᱮ ᱫᱚᱦᱚ ᱟᱠᱟᱫᱟ᱾ 50 ᱴᱟᱠᱟ᱾ ᱨᱚᱥᱤᱫ ᱞᱮ ᱮᱢᱟ ᱠᱚ ᱠᱟᱱᱟ᱾ ᱟᱪᱪᱷᱟ, ᱡᱟᱹᱛᱨᱤ ᱠᱚᱣᱟᱜ ᱫᱟᱜ ᱧᱩ ᱵᱮᱵᱚᱥᱛᱷᱟ ᱞᱮᱠᱟ ᱱᱚᱰᱮ ᱢᱟ ᱵᱟᱭ ᱧᱮᱞ ᱧᱟᱢᱚᱜ ᱠᱟᱱ ᱫᱚ ᱚᱱᱠᱟ᱾ ᱵᱟᱝ, ᱫᱟᱜ ᱠᱚᱢᱟ ᱚᱵᱷᱟᱵᱽ ᱜᱮᱭᱟ ᱱᱟᱦᱟᱜ᱾ ᱡᱟᱦᱟᱸ ᱢᱤᱫᱴᱟᱝ ᱴᱤᱭᱩᱵᱽᱣᱮᱞ ᱢᱮᱱᱟᱜᱼᱟ, ᱴᱤᱭᱩᱵᱽᱣᱮᱞ ᱫᱟᱜ ᱱᱟᱦᱟᱜ ᱡᱚᱛᱚ ᱞᱮ ᱵᱮᱵᱚᱥᱛᱷᱟ ᱟᱠᱟᱫᱟ, ᱚᱱᱠᱟ ᱫᱚ ᱱᱟᱦᱟᱜ ᱵᱟᱞᱮ ᱵᱮᱵᱚᱥᱛᱷᱟ ᱟᱫᱚ ᱚᱱᱟ ᱠᱟᱹᱣᱰᱤ ᱠᱚ ᱪᱮᱫ ᱯᱮ ᱪᱤᱠᱟᱹᱭᱟ? ᱟᱫᱚ ᱠᱟᱹᱣᱰᱤ ᱠᱚᱫᱚ ᱦᱟᱸᱜ ᱞᱟᱜᱟᱣ ᱠᱮᱫ ᱜᱮᱭᱟ, ᱚᱱᱟ ᱢᱚᱱᱫᱤᱨ ᱨᱮᱱᱟᱜ ᱛᱚᱛᱛᱟᱵᱚᱫᱷᱟᱱ ᱞᱮ ᱦᱟᱛᱟᱣ ᱮᱫᱟ, ᱫᱟᱸᱫᱷᱮ ᱨᱮᱱᱟᱜ ᱯᱨᱚᱛᱤ ᱥᱮᱨᱢᱟ ᱚᱱᱟ ᱠᱚᱞᱚᱨᱤᱝ ᱧᱚᱜᱮᱜᱼᱟ, ᱡᱟᱦᱟᱸ ᱨᱟᱹᱯᱩᱫᱚᱜ ᱠᱟᱱᱟ ᱚᱱᱟ ᱞᱮ ᱛᱮᱭᱟᱨ ᱡᱩᱴᱤᱡᱟᱜ ᱠᱟᱱᱟ, ᱚᱱᱟ ᱚᱱᱩᱥᱟᱨ ᱠᱷᱚᱨᱪᱟ᱾ ᱟᱫᱚ ᱠᱤ ᱱᱩᱱᱟᱹᱜ ᱫᱤᱱ ᱯᱚᱨᱮ ᱥᱟᱠᱨᱟᱛ, ᱱᱩᱱᱟᱹᱜ ᱫᱤᱱ ᱯᱚᱨᱮ ᱪᱮᱫᱟᱜ ᱱᱚᱣᱟ ᱫᱤᱱ ᱯᱮ ᱴᱷᱟᱹᱣᱠᱟᱹᱭᱮᱫᱼᱟ? ᱟᱫᱚ ᱥᱮᱫᱟᱭ ᱠᱷᱚᱱ ᱜᱮ ᱪᱟᱹᱞᱩ ᱦᱮᱡ ᱟᱠᱟᱱᱟ, ᱟᱞᱮ ᱥᱟᱠᱨᱟᱛ ᱯᱨᱚᱛᱤ ᱵᱚᱨᱥᱚ 20 ᱛᱟᱹᱨᱤᱠᱷ ᱞᱮ ᱴᱷᱟᱹᱣᱠᱟᱹ ᱟᱠᱟᱫᱟ᱾ ᱥᱟᱠᱨᱟᱛ ᱡᱟᱦᱟᱸ ᱛᱤᱥ ᱜᱮ ᱦᱩᱭᱮᱱ, ᱟᱞᱮ ᱫᱚ 20 ᱛᱟᱹᱨᱤᱠᱷ ᱞᱮ ᱢᱤᱫᱴᱟᱝ ᱞᱮ ᱫᱷᱟᱨᱡᱚ ᱟᱠᱟᱫᱟ, ᱱᱤᱭᱟᱹ ᱦᱤᱞᱳᱜ ᱜᱮᱵᱚᱱ ᱡᱚᱵᱮᱭᱟ᱾ ᱟᱫᱚ ᱱᱩᱠᱩ ᱡᱟᱦᱟᱸ ᱛᱤᱱᱟᱹᱜ ᱛᱩᱯᱩᱱ ᱠᱚ ᱦᱤᱡᱩᱜ ᱠᱟᱱᱟ, ᱡᱟᱝ ᱵᱟᱦᱟ ᱛᱩᱯᱩᱱ ᱜᱚᱢᱠᱮ, ᱟᱫᱚ ᱩᱱᱠᱩ ᱫᱚ ᱥᱟᱠᱨᱟᱛ ᱯᱟᱨᱟᱵᱽ ᱫᱚᱠᱚ ᱢᱟᱱᱟᱣᱮᱫᱼᱟ ᱥᱮ ᱵᱟᱝ? ᱢᱟᱱᱟᱣᱮᱫᱼᱟ ᱠᱚ ᱱᱤᱥᱪᱤᱛ᱾ ᱵᱟᱠᱚ ᱢᱟᱱᱟᱣ ᱠᱷᱟᱱ ᱪᱤᱠᱟᱹ ᱛᱮᱠᱚ ᱦᱤᱡᱩᱜᱼᱟ? ᱥᱟᱠᱨᱟᱛ ᱢᱟᱱᱟᱣ ᱠᱟᱛᱮᱫ ᱜᱮ ᱱᱚᱰᱮ ᱫᱚᱠᱚ ᱦᱤᱡᱩᱜ ᱠᱟᱱᱟ᱾ ᱥᱟᱠᱨᱟᱛ ᱢᱟᱱᱟᱣ ᱠᱟᱛᱮ ᱠᱚ ᱦᱤᱡᱩᱜ ᱠᱟᱱᱟ᱾ ᱟᱫᱚ ᱩᱱᱠᱩ ᱢᱟ ᱱᱟᱦᱟᱜ ᱠᱚ ᱛᱟᱦᱮᱸ ᱠᱚᱜᱼᱟ ᱛᱚ, ᱢᱟᱱᱮ ᱪᱷᱩᱛ ᱨᱮᱠᱚ ᱛᱟᱦᱮᱸ ᱠᱚᱜᱼᱟ, ᱩᱱᱠᱩ ᱪᱮᱫ ᱞᱮᱠᱟ ᱛᱮᱠᱚ ᱥᱟᱠᱨᱟᱛᱚᱜᱼᱟ? ᱵᱟᱝ, ᱚᱱᱟ ᱢᱟ ᱱᱟᱦᱟᱜ, ᱚᱱᱠᱟ ᱢᱟ ᱱᱟᱦᱟᱜ ᱵᱟᱝᱟ, ᱟᱠᱚ ᱵᱷᱟᱸᱰᱟᱱ ᱩᱢ ᱠᱟᱛᱮ ᱟᱫᱚ ᱡᱟᱝ ᱵᱟᱦᱟ ᱠᱚ ᱫᱚᱦᱚᱜ ᱠᱟᱱᱟ᱾ ᱟᱫᱚ ᱛᱮᱦᱮᱧ ᱜᱚᱢᱠᱮ, ᱟᱜᱮ ᱵᱷᱟᱸᱰᱟᱱ ᱩᱢ ᱥᱮ ᱟᱜᱮ ᱡᱟᱝ ᱵᱟᱦᱟ ᱛᱩᱯᱩᱱ? ᱢᱟᱱᱮ ᱡᱤᱞᱤᱧ ᱰᱟᱦᱟᱨ ᱢᱟᱲᱟᱝ ᱪᱮ ᱵᱷᱟᱸᱰᱟᱱ ᱢᱟᱲᱟᱝ? ᱟᱞᱮ ᱢᱟ ᱢᱟᱲᱟᱝ ᱵᱷᱟᱸᱰᱟᱱ, ᱛᱟᱨᱯᱚᱨᱮ ᱡᱤᱞᱤᱧ ᱰᱟᱦᱟᱨ᱾ ᱢᱤᱫ ᱫᱷᱟᱣ ᱨᱮ ᱵᱷᱟᱸᱰᱟᱱ ᱪᱟᱵᱟ ᱠᱟᱛᱮ ᱡᱤᱞᱤᱧ ᱰᱟᱦᱟᱨ ᱦᱤᱡᱩᱜᱼᱟ᱾ ᱦᱮᱸ, ᱤᱱᱟᱹᱜ ᱜᱟᱱ ᱜᱮ᱾